ᱡᱷᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱥᱚᱜ ᱤᱧ ᱱᱟᱯᱟᱭ ᱜᱮ ᱢᱮᱱᱟᱜ ᱯᱮᱭᱟ, ᱟᱨ ᱟᱞᱮ ᱦᱚᱸ ᱱᱟᱯᱟᱭ ᱜᱮ ᱢᱮᱱᱟᱜ ᱞᱮᱭᱟ᱾ ᱛᱚ ᱱᱤᱛᱚᱜ ᱵᱟᱡᱟᱜ ᱠᱟᱱᱟ 8ᱴᱟ, ᱛᱚ 8ᱴᱟ ᱠᱷᱚᱱᱟᱜ ᱜᱮ ᱤᱧ ᱵᱷᱤᱰᱤᱭᱳᱧ ᱥᱩᱨᱩᱭᱮᱫᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ, ᱟᱨ ᱡᱷᱚᱛᱚ ᱦᱚᱲ ᱜᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱟᱨ ᱱᱤᱛᱚᱜ ᱫᱚ ᱡᱮᱦᱮᱛᱩ 8ᱴᱟ ᱵᱟᱡᱟᱣ ᱠᱟᱱᱟ, ᱤᱧᱟᱹᱜ ᱫᱟᱹᱛᱟᱹᱱᱤ ᱦᱩᱛᱩᱢ ᱠᱚ ᱡᱷᱚᱛᱚ ᱜᱮ ᱦᱩᱭ ᱠᱟᱱᱟ, ᱪᱟ ᱧᱩ ᱦᱩᱭ ᱠᱟᱱᱟ, ᱟᱨ ᱱᱤᱛᱚᱜ ᱵᱨᱮᱠᱯᱷᱟᱥᱴ ᱤᱧ ᱵᱮᱱᱟᱣ ᱞᱟᱹᱜᱤᱫᱼᱟ᱾ ᱛᱚ ᱛᱮᱦᱮᱧ ᱫᱚ ᱠᱟᱱᱟ ᱥᱟᱱᱰᱮ, ᱦᱮᱸ, ᱛᱮᱦᱮᱧ ᱫᱚ ᱥᱟᱱᱰᱮ ᱠᱟᱱᱟ, ᱛᱚ ᱚᱱᱟ ᱠᱷᱟᱹᱛᱤᱨ ᱱᱤᱡᱟᱞᱟ, ᱵᱟᱠᱷᱟᱱ 8ᱴᱟ ᱨᱮ, ᱢᱟᱱᱮ 8ᱴᱟ ᱵᱟᱡᱟᱣ ᱞᱮᱱᱠᱷᱟᱱ ᱜᱮ ᱱᱤᱛᱚᱜ ᱫᱚ ᱤᱧ ᱫᱚ ᱚᱨᱫᱷᱮᱠ ᱠᱟᱹᱢᱤ ᱦᱩᱭ ᱠᱚᱜ ᱛᱤᱧᱟ᱾ ᱛᱚ ᱮᱢᱱᱤ ᱫᱤᱱ ᱨᱮᱠᱷᱟᱱ ᱫᱚ, ᱟᱨ ᱛᱮᱦᱮᱧ ᱫᱚ ᱥᱟᱱᱰᱮ, ᱚᱱᱟ ᱠᱷᱟᱹᱛᱤᱨ ᱛᱮᱜᱮ ᱱᱤᱡᱟᱞᱟ ᱠᱚᱨᱟᱣ ᱦᱩᱭᱩᱜᱼᱟ᱾ ᱟᱨ ᱮᱢᱱᱤ ᱛᱮᱜᱮ ᱨᱮᱭᱟᱲ ᱦᱚᱸ ᱨᱮᱭᱟᱲ ᱠᱟᱱᱟ, ᱱᱤᱛᱚᱜ ᱫᱚ 8ᱴᱟ ᱵᱟᱡᱟᱜ ᱠᱟᱱᱟ, ᱵᱮᱲᱟ ᱦᱚᱸ ᱨᱟᱠᱟᱵ ᱟᱠᱟᱱᱟᱭ, ᱛᱚ ᱚᱱᱟ ᱠᱷᱟᱹᱛᱤᱨ ᱱᱚᱜᱼᱚᱭ ᱩᱭᱩ ᱞᱮᱱ ᱛᱟᱦᱮᱸᱜ ᱤᱧ, ᱛᱚ ᱩᱭᱩ ᱠᱚᱫᱚ ᱡᱷᱚᱛᱚᱧ ᱫᱚᱦᱚ ᱟᱠᱟᱫᱟ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱧᱮᱞ ᱛᱟᱵᱚᱱ ᱯᱮ, ᱟᱨ ᱡᱷᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱟᱴᱟᱧ ᱥᱤᱯᱤ ᱠᱟᱜᱼᱟ, ᱚᱱᱟ ᱟᱴᱟ ᱱᱤᱛᱚᱜ ᱨᱩᱴᱤᱧ ᱵᱮᱱᱟᱣ ᱞᱟᱹᱜᱤᱫᱼᱟ᱾ ᱴᱷᱤᱠ ᱜᱮᱭᱟ, ᱪᱚᱞᱚ ᱨᱩᱴᱤ ᱵᱮᱱᱟᱣ ᱦᱩᱭ ᱞᱮᱱ ᱜᱮ, ᱛᱟᱨᱯᱚᱨᱮ ᱟᱯᱮ ᱠᱚ ᱥᱟᱞᱟᱜ ᱤᱧ ᱧᱟᱯᱟᱢ ᱠᱟᱱᱟ᱾ ᱱᱤᱛ ᱫᱚ ᱪᱟ ᱠᱚ ᱧᱩ ᱦᱩᱭᱱᱟ ᱟᱨ ᱨᱩᱴᱤ ᱠᱚᱦᱚᱸ ᱡᱚᱢ ᱵᱟᱲᱟ ᱦᱩᱭᱱᱟ᱾ ᱛᱚ ᱵᱟᱹᱵᱩ ᱟᱡ ᱵᱟᱵᱟ ᱵᱟᱡᱟᱨᱤᱧ ᱠᱳᱞ ᱠᱮᱫᱮᱭᱟ, ᱢᱮᱛᱟᱭ ᱠᱟᱹᱱᱟᱹᱧ ᱦᱟᱹᱠᱩ ᱟᱹᱜᱩ ᱠᱚᱢ᱾ ᱛᱚ ᱦᱟᱹᱠᱩ ᱜᱮ ᱡᱚᱢ ᱥᱟᱱᱟ ᱠᱟᱱᱟ, ᱪᱮᱫᱟᱜ ᱥᱮ ᱡᱤᱞ ᱫᱚ ᱟᱹᱰᱤ ᱵᱮᱥᱤ ᱜᱮ ᱡᱚᱢ ᱦᱩᱭᱩᱜ ᱠᱟᱱᱟ᱾ ᱛᱚ ᱱᱤᱭᱟᱹ ᱠᱤᱪᱷᱩ ᱫᱤᱱ ᱫᱚ ᱥᱮ ᱵᱮᱥᱤᱨ ᱵᱷᱟᱜᱽ ᱜᱮ ᱡᱤᱞ ᱜᱮᱞᱮ ᱡᱚᱢᱮᱜᱼᱟ᱾ ᱛᱚ ᱚᱱᱟᱛᱮ ᱢᱮᱛᱟᱭ ᱠᱟᱹᱱᱟᱹᱧ ᱟᱫᱚ ᱡᱤᱞ ᱫᱚ ᱟᱞᱚᱢ ᱟᱹᱜᱩᱭᱟ, ᱛᱮᱦᱮᱧ ᱫᱚ ᱦᱟᱹᱠᱩ ᱜᱮ ᱟᱹᱜᱩ ᱠᱚᱢ᱾ ᱫᱮᱠᱷᱤ ᱪᱤᱞᱤ ᱦᱟᱹᱠᱩ ᱟᱹᱜᱩᱭᱮᱫ ᱠᱚᱣᱟᱭ ᱦᱟᱸᱜ᱾ ᱛᱚ ᱢᱟᱱᱮ ᱩᱱᱠᱩ ᱪᱟᱨᱟ ᱯᱚᱱᱟ ᱡᱚᱢ ᱥᱟᱱᱟᱧ ᱠᱟᱱᱟ, ᱢᱮᱛᱟᱭ ᱠᱟᱹᱱᱟᱹᱧ ᱪᱟᱨᱟ ᱯᱚᱱᱟ ᱡᱩᱫᱤᱢ ᱧᱟᱢ ᱠᱚᱣᱟ ᱩᱱᱠᱩ ᱜᱮ ᱟᱹᱜᱩ ᱠᱚᱢ᱾ ᱱᱚᱜᱼᱚᱭ ᱧᱮᱞ ᱯᱮ ᱛᱤᱱᱟᱹᱜ ᱪᱮᱦᱨᱟ ᱵᱟᱦᱟ ᱟᱠᱟᱱ ᱛᱟᱞᱮᱭᱟ ᱡᱚᱵᱟ ᱵᱟᱦᱟ᱾ ᱵᱟᱦᱟ ᱟᱠᱟᱱᱟ, ᱱᱚᱰᱮ ᱵᱟᱨᱭᱟ ᱢᱮᱱᱟᱜᱼᱟ, ᱵᱟᱨᱭᱟ ᱢᱮᱱᱟᱜᱼᱟ ᱱᱚᱣᱟ ᱥᱟᱭᱤᱰ ᱨᱮ, ᱱᱚᱣᱟ ᱥᱟᱭᱤᱰ ᱨᱮ ᱱᱚᱜᱼᱚᱭ ᱢᱤᱫᱴᱮᱱ, ᱟᱨ ᱱᱚᱜᱼᱚᱭ ᱫᱷᱟᱨᱮ ᱨᱮ ᱢᱮᱱᱟᱜᱼᱟ᱾ ᱟᱨ ᱢᱤᱫᱴᱮᱱ ᱫᱚ ᱱᱚᱰᱮ ᱟᱹᱣᱨᱤ ᱵᱟᱦᱟᱜᱼᱟ, ᱦᱟᱱᱟ ᱪᱮᱛᱟᱱ ᱨᱮ ᱢᱮᱱᱟᱜᱼᱟ, ᱪᱮᱛᱟᱱ ᱨᱮ ᱵᱟᱦᱟ ᱟᱠᱟᱱᱟ, ᱪᱮᱛᱟᱱ ᱩᱛᱟᱹᱨ ᱨᱮ᱾ ᱛᱚ ᱱᱚᱣᱟ ᱱᱚᱜᱼᱚᱭ ᱱᱚᱣᱟ ᱜᱮᱴ ᱵᱷᱤᱛᱤᱨ ᱨᱮ ᱢᱮᱱᱟᱜ ᱛᱮ ᱢᱮᱱᱟᱜᱼᱟ ᱱᱚᱣᱟ ᱵᱟᱦᱟ ᱠᱚ᱾ ᱛᱚ ᱯᱟᱹᱪᱤᱨ ᱦᱟᱱᱟ ᱫᱷᱟᱨᱮ ᱡᱩᱫᱤ ᱛᱟᱦᱮᱸ ᱠᱚᱜᱼᱟ, ᱢᱟᱱᱮ ᱥᱮᱛᱟᱜ ᱯᱟᱭᱟᱨ ᱨᱮ ᱫᱤᱠᱩ ᱠᱚᱠᱚ ᱦᱤᱡᱩᱜᱼᱟ, ᱯᱩᱨᱟᱹ ᱡᱷᱚᱛᱚ ᱠᱚ ᱜᱚᱫ ᱤᱫᱤᱭᱟ ᱱᱚᱣᱟ ᱠᱚ, ᱢᱤᱫᱴᱟᱝ ᱵᱟᱢ ᱧᱟᱢᱟ ᱵᱟᱦᱟ᱾ ᱪᱚᱞᱚ ᱟᱫᱚ ᱱᱤᱛᱚᱜ ᱫᱚ ᱠᱟᱹᱢᱤ ᱠᱚ ᱠᱟᱹᱴᱤᱡ ᱦᱩᱭ ᱞᱮᱱ ᱜᱮ, ᱛᱚ ᱤᱧ ᱛᱮᱜᱮ ᱦᱟᱸᱜ ᱵᱟᱡᱟᱨ ᱟᱹᱜᱩᱭᱟᱭ, ᱛᱚ ᱫᱟᱠᱟ ᱠᱚ ᱠᱟᱹᱴᱤᱡ ᱪᱚᱸᱫᱟ ᱦᱩᱭ ᱞᱮᱱ ᱜᱮ᱾ ᱮ ᱵᱮᱴᱟ, ᱜᱮᱴ ᱞᱟᱜᱟᱣ ᱠᱟᱜ ᱢᱮ, ᱢᱮᱨᱚᱢ ᱠᱚ ᱵᱚᱞᱚᱱᱟ᱾ ᱜᱮᱴ ᱞᱟᱜᱟᱣ ᱠᱟᱜ ᱢᱮ, ᱱᱤᱛᱚᱜ ᱜᱮ ᱦᱟᱸᱜ ᱢᱮᱨᱚᱢ ᱠᱚ ᱵᱚᱞᱚᱱᱟ, ᱡᱷᱚᱛᱚ ᱠᱚ ᱡᱚᱢ ᱪᱟᱵᱟᱭᱟ᱾ ᱱᱚᱛᱮ ᱨᱮ ᱦᱟᱹᱠᱩ ᱵᱷᱟᱹᱡᱤ ᱪᱟᱞᱟᱜ ᱠᱟᱱᱟ᱾ ᱟᱨ ᱢᱤᱫᱴᱮᱱ ᱦᱩᱰᱤᱧ ᱥᱟᱭᱤᱡ ᱜᱮ ᱟᱹᱜᱩ ᱞᱮᱫᱮ ᱛᱟᱦᱮᱸᱫ ᱦᱟᱹᱠᱩ᱾ ᱛᱚ ᱟᱞᱮᱭᱟᱜ ᱫᱚ ᱦᱩᱭᱩᱜ ᱛᱟᱞᱮᱭᱟ ᱱᱚᱣᱟ ᱛᱮᱜᱮ ᱢᱤᱫ ᱵᱮᱲᱟ ᱫᱚ᱾ ᱟᱨ ᱱᱚᱣᱟ ᱯᱷᱩᱞᱠᱚᱯᱤ, ᱟᱹᱞᱩ ᱟᱨ ᱵᱮᱜᱩᱱ ᱱᱚᱣᱟ ᱛᱮᱜᱮᱧ ᱩᱛᱩ ᱠᱚᱣᱟ᱾ ᱛᱚ ᱱᱚᱜᱼᱚᱭ ᱜᱮᱫ ᱫᱚᱦᱚ ᱠᱟᱜᱼᱟ᱾ ᱦᱟᱹᱠᱩ ᱵᱷᱟᱹᱡᱤ ᱪᱟᱞᱟᱜ ᱠᱟᱱ ᱛᱤᱧᱟ᱾ ᱟᱨ ᱦᱩᱰᱤᱧ ᱥᱟᱭᱤᱡ ᱜᱮ ᱟᱹᱜᱩ ᱠᱟᱫᱮᱭᱟ ᱢᱤᱫᱴᱮᱱ ᱦᱟᱹᱠᱩ᱾ ᱛᱚ ᱢᱤᱫ ᱵᱮᱲᱟ ᱡᱚᱢ ᱫᱚ ᱟᱞᱮᱭᱟᱜ ᱫᱚ ᱱᱚᱣᱟ ᱛᱮᱜᱮ ᱦᱩᱭᱩᱜ ᱛᱟᱞᱮᱭᱟ ᱯᱮ ᱦᱚᱲ ᱛᱚ᱾ ᱛᱚ ᱚᱱᱟᱜᱮ ᱯᱷᱩᱞᱠᱚᱯᱤ ᱫᱤᱭᱮ, ᱟᱹᱞᱩ ᱫᱤᱭᱮ, ᱵᱮᱜᱩᱱ ᱫᱤᱭᱮ ᱚᱱᱟᱜᱮ ᱦᱟᱸᱜ ᱠᱟᱹᱴᱤᱡ ᱤᱧ ᱡᱷᱳᱞᱟ᱾ ᱛᱚ ᱴᱷᱤᱠ ᱜᱮᱭᱟ, ᱤᱥᱤᱱ ᱵᱟᱥᱟᱝ ᱦᱩᱭ ᱞᱮᱱ ᱜᱮ᱾ ᱟᱨ ᱱᱚᱜᱼᱚᱭ ᱛᱮᱦᱮᱧᱟᱜ ᱢᱮᱱᱩ ᱫᱚ ᱦᱩᱭᱩᱜ ᱠᱟᱱᱟ ᱱᱚᱜᱼᱚᱭ ᱫᱟᱠᱟ, ᱟᱨ ᱚᱱᱟ ᱫᱚ ᱦᱩᱭᱩᱜ ᱠᱟᱱᱟ ᱴᱚᱢᱮᱴᱳ ᱫᱤᱭᱮ, ᱫᱷᱚᱱᱮ ᱯᱟᱛᱟ ᱫᱤᱭᱮ ᱪᱟᱴᱱᱤ, ᱟᱨ ᱠᱟᱞᱞᱟ ᱵᱷᱟᱹᱡᱤ, ᱟᱨ ᱚᱱᱮ ᱞᱟᱞ ᱥᱟᱠ, ᱟᱨ ᱱᱚᱜᱼᱚᱭ ᱟᱹᱞᱩ, ᱯᱷᱩᱞᱠᱚᱯᱤ, ᱦᱟᱹᱠᱩ, ᱵᱮᱜᱩᱱ᱾ ᱛᱚ ᱱᱤᱭᱟᱹᱜᱤᱧ ᱩᱛᱩ ᱠᱟᱜᱼᱟ᱾ ᱛᱚ ᱛᱮᱦᱮᱧᱟᱜ ᱢᱮᱱᱩ ᱫᱚ ᱱᱤᱭᱟᱹ ᱜᱮ᱾ ᱛᱚ ᱪᱚᱞᱚ ᱡᱚᱢ ᱦᱩᱭ ᱞᱮᱱ ᱜᱮ᱾ ᱜᱟᱛᱮ ᱠᱚ, ᱛᱚ ᱱᱚᱜᱼᱚᱭ ᱱᱤᱛᱚᱜ ᱫᱟᱠᱟ ᱠᱚ ᱡᱚᱢ ᱠᱟᱛᱮ ᱛᱚ ᱠᱟᱹᱴᱤᱡ ᱫᱩᱲᱩᱵ ᱦᱩᱭ ᱠᱟᱱᱟ, ᱥᱤᱛᱩᱝ ᱡᱚᱢ ᱦᱩᱭᱩᱜ ᱠᱟᱱᱟ᱾ ᱛᱚ ᱩᱱᱤ ᱵᱟᱹᱵᱩ ᱫᱚ ᱠᱟᱹᱴᱤᱡ ᱠᱷᱮᱞ ᱵᱟᱲᱟᱭᱮᱫᱟ, ᱪᱮᱫᱟᱜ ᱥᱮ ᱚᱲᱟᱜ ᱵᱷᱤᱛᱤᱨ ᱨᱮ ᱫᱚᱢᱮ ᱨᱟᱵᱟᱝ ᱵᱩᱡᱷᱟᱹᱜ ᱠᱟᱱᱟ᱾ ᱟᱨ ᱱᱚᱜᱼᱚᱭ ᱱᱤᱛᱚᱜ ᱫᱚ ᱟᱹᱰᱤ ᱪᱮᱦᱨᱟ ᱵᱩᱡᱷᱟᱹᱜ ᱠᱟᱱᱟ ᱱᱚᱰᱮ ᱫᱚ᱾ ᱛᱚ ᱠᱟᱹᱴᱤᱡ ᱥᱤᱛᱩᱝ ᱠᱚ ᱡᱚᱢ ᱵᱟᱲᱟ ᱦᱩᱭᱩᱜ ᱠᱟᱱᱟ, ᱛᱟᱨᱯᱚᱨᱮ ᱦᱟᱸᱜ ᱢᱤᱫ ᱜᱷᱟᱹᱲᱤᱡ ᱨᱮᱥᱴ ᱦᱩᱭᱩᱜᱼᱟ᱾ ᱵᱮᱴᱟ ᱚᱠᱟᱭᱮᱱᱟᱢ? ᱛᱚ ᱴᱷᱤᱠ ᱜᱮᱭᱟ, ᱱᱤᱛᱚᱜ ᱫᱚ ᱠᱟᱹᱴᱤᱡ ᱨᱮᱥᱴ ᱦᱩᱭ ᱞᱮᱱ ᱜᱮ, ᱛᱚ ᱠᱟᱹᱴᱤᱡ ᱜᱤᱛᱤᱡ ᱦᱩᱭᱩᱜᱼᱟ᱾ ᱛᱚ ᱧᱟᱯᱟᱢ ᱟᱵᱚᱱ ᱫᱷᱤᱱᱟᱹᱝ ᱛᱟᱨᱟᱥᱤᱧ᱾ ᱡᱷᱚᱛᱚ ᱠᱚᱜᱮ ᱜᱩᱰ ᱤᱵᱷᱤᱱᱤᱝ᱾ ᱟᱨ ᱱᱚᱜᱼᱚᱭ ᱱᱤᱛᱚᱜ ᱥᱟᱹᱛ ᱥᱟᱯᱲᱟᱣ ᱦᱩᱭ ᱠᱟᱱᱟ, ᱠᱟᱹᱴᱤᱡ ᱢᱟᱨᱠᱮᱴ ᱥᱮᱫ ᱪᱟᱞᱟᱜ ᱦᱩᱭᱩᱜᱼᱟ᱾ ᱟᱨ ᱟᱞᱮ ᱢᱟᱹᱭ ᱛᱟᱹᱠᱤᱱ ᱠᱤᱱ ᱦᱤᱡᱩᱜ ᱠᱟᱱᱟ, ᱛᱚ ᱩᱱᱠᱤᱱ ᱠᱤᱱ ᱞᱟᱹᱭᱫᱟ ᱜᱚᱲᱚ ᱟᱹᱞᱤᱧ ᱢᱮ, ᱠᱟᱹᱴᱤᱡ ᱵᱟᱡᱟᱨ ᱛᱮᱱᱟᱜ ᱢᱮᱱᱟᱜᱼᱟ᱾ ᱛᱚ ᱩᱱᱠᱤᱱ ᱠᱤᱱ ᱜᱚᱲᱚ ᱟᱹᱠᱤᱱ ᱞᱟᱹᱜᱤᱫᱼᱟ᱾ ᱛᱚ ᱥᱟᱹᱛ ᱥᱟᱯᱲᱟᱣ ᱠᱟᱹᱱᱟᱹᱧ, ᱛᱟᱺᱜᱤ ᱟᱠᱟᱫ ᱠᱤᱱᱟᱹᱧ, ᱛᱤᱨᱮᱠᱤᱱ ᱦᱤᱡᱩᱜ ᱠᱟᱱᱟ ᱦᱟᱸᱜ᱾ ᱟᱨ ᱪᱮᱫ ᱞᱮᱠᱟ ᱚᱠᱚᱭ ᱠᱚ ᱥᱮᱫ ᱪᱮᱫ ᱞᱮᱠᱟ ᱨᱟᱵᱟᱝ ᱠᱟᱱᱟ? ᱟᱞᱮ ᱥᱮᱫ ᱫᱚ ᱨᱟᱵᱟᱝ ᱡᱳᱨ ᱜᱚᱫ ᱠᱟᱫᱟᱭ᱾ ᱞᱟᱦᱟ ᱛᱮᱫᱚ ᱚᱱᱠᱟ ᱨᱟᱵᱟᱝ ᱫᱚ ᱵᱟᱝ ᱵᱩᱡᱷᱟᱹᱜ ᱠᱟᱱ ᱛᱟᱦᱮᱱᱟ, ᱵᱟᱨᱥᱤᱧ ᱫᱷᱚᱨᱮ ᱠᱷᱚᱱᱟᱜ ᱫᱚ ᱠᱟᱹᱴᱤᱡ ᱵᱩᱡᱷᱟᱹᱜ ᱠᱟᱱᱟ, ᱠᱟᱹᱴᱤᱡ ᱢᱟᱱᱮ ᱵᱷᱟᱜᱮ ᱞᱮᱠᱟ ᱜᱮ ᱵᱩᱡᱷᱟᱹᱜ ᱠᱟᱱᱟ ᱨᱟᱵᱟᱝ᱾ ᱛᱟᱺᱜᱤ ᱠᱟᱜ ᱠᱤᱱᱟᱹᱧ, ᱛᱤᱨᱮᱠᱤᱱ ᱦᱤᱡᱩᱜ ᱠᱟᱱᱟ᱾ ᱯᱷᱳᱱ ᱟᱫ ᱠᱤᱱ ᱛᱟᱦᱮᱸᱫ ᱤᱧ, ᱞᱟᱹᱭ ᱫᱟᱠᱤᱱ ᱩᱰᱩᱝ ᱠᱟᱱᱟᱞᱤᱧ᱾ ᱟᱫᱚ ᱢᱟᱱᱮ ᱟᱞᱮ ᱡᱟᱦᱟᱸ ᱨᱮᱞᱮ ᱛᱟᱦᱮᱱᱟ ᱥᱮ, ᱚᱸᱰᱮ ᱠᱷᱚᱱᱟᱜ ᱫᱚ ᱠᱟᱹᱴᱤᱡ ᱥᱟᱺᱜᱤᱧ ᱧᱚᱜ ᱜᱮᱭᱟ ᱩᱱᱠᱤᱱᱟᱜ ᱫᱚ, ᱢᱟᱱᱮ ᱥᱟᱭᱤᱰ ᱜᱮᱭᱟ ᱠᱚ ᱥᱮ, ᱢᱟᱱᱮ ᱦᱮᱡ ᱛᱮ ᱫᱮᱨᱤᱜ ᱠᱟᱱ ᱛᱟᱹᱠᱤᱱᱟ᱾ ᱛᱚ ᱴᱷᱤᱠ ᱜᱮᱭᱟ, ᱩᱱᱠᱤᱱ ᱜᱮ ᱛᱟᱺᱜᱤ ᱦᱩᱭ ᱞᱮᱱ ᱜᱮ᱾ ᱪᱮᱫ ᱠᱚ ᱦᱟᱸᱜ ᱠᱤᱱ ᱢᱟᱨᱠᱮᱴ ᱮᱫᱟ ᱦᱟᱸᱜ᱾ ᱮᱭᱫᱤᱠᱮ, ᱮᱭᱫᱤᱠᱮ ᱫᱮᱠᱷᱚ, ᱮᱭᱫᱤᱠᱮ᱾ ᱪᱮᱫᱟᱜ ᱚᱱᱠᱟᱜ ᱠᱟᱱᱟ? ᱦᱟᱹᱱᱤ ᱧᱟᱢᱚᱜ ᱠᱟᱱᱟ, ᱦᱟᱱᱮ᱾ ᱦᱟᱱᱮ᱾ ᱱᱩᱠᱤᱱ ᱦᱮᱡ ᱱᱟᱠᱤᱱ, ᱪᱟᱞᱟᱜ ᱠᱟᱱᱟᱞᱮ ᱵᱟᱡᱟᱨ᱾ ᱵᱟᱡᱟᱨ ᱞᱮ ᱪᱟᱞᱟᱜ ᱠᱟᱱᱟ᱾ ᱟᱨ ᱵᱩᱱᱩ ᱪᱮᱫ ᱠᱚᱢ ᱦᱟᱛᱟᱣᱟ ᱞᱟᱹᱭ ᱢᱮᱥᱮ? ᱨᱟᱹᱜᱤ ᱠᱟᱱ ᱛᱟᱞᱮᱭᱟ ᱵᱩᱱᱩ ᱫᱚ᱾ ᱪᱮᱫ ᱪᱚ ᱨᱟᱹᱜᱤ ᱠᱟᱱᱟᱭ ᱦᱟᱸᱜ᱾ ᱟᱨ ᱵᱩᱱᱩ ᱮᱫᱤᱠᱮ ᱫᱮᱠᱷᱚ᱾ ᱵᱩᱱᱩ᱾ ᱡᱟᱹᱯᱤᱫ ᱵᱮᱨᱮᱫ ᱟᱹᱨᱤ ᱟᱹᱜᱩ᱾ ᱦᱚᱸ, ᱡᱟᱹᱯᱤᱫ ᱵᱮᱨᱮᱫ ᱡᱟᱹᱯᱤᱫ ᱫᱩᱸᱫᱷᱟᱹ ᱠᱟᱱᱟᱭ᱾ ᱟᱨ ᱵᱩᱱᱩ ᱱᱟᱜ, ᱵᱩᱱᱩ ᱨᱮ᱾ ᱫᱮᱠᱷᱚ, ᱫᱮᱠᱷᱚ᱾ ᱮᱫᱤᱠᱮ ᱫᱮᱠᱷᱚ᱾ ᱪᱟᱞ ᱵᱟᱭ ᱪᱟᱞᱟᱜᱼᱟ᱾ ᱟᱫᱚ ᱛᱮᱱ ᱢᱮᱭᱟᱭ ᱦᱟᱸᱜ᱾ ᱵᱟᱭ ᱛᱟᱲᱟᱢᱟ ᱩᱱᱤ ᱫᱚ, ᱡᱟᱹᱯᱤᱫ ᱠᱷᱚᱱᱟᱜ ᱵᱮᱨᱮᱫ ᱟᱨ ᱠᱚ ᱵᱟᱡᱟᱨ ᱠᱚ ᱟᱹᱜᱩᱭ ᱠᱟᱱᱟ᱾ ᱢᱩᱰ ᱵᱷᱟᱜᱮ ᱵᱟᱹᱱᱩᱜ ᱛᱟᱭᱟ, ᱵᱟᱠᱷᱟᱱ ᱵᱩᱱᱩᱣᱟᱜ ᱨᱚᱲ᱾ ᱦᱮᱸ ᱵᱩᱱᱩ, ᱵᱩᱱᱩ ᱨᱮ, ᱫᱚᱢᱮ ᱨᱚᱲ ᱠᱮᱭᱟᱢ ᱥᱮ? ᱱᱚᱜᱼᱚᱭ ᱦᱮᱡ ᱠᱟᱱᱟᱞᱮ ᱫᱚᱠᱟᱱ᱾ ᱛᱚ ᱪᱮᱫ ᱠᱚᱠᱤᱱ ᱦᱟᱛᱟᱣ ᱫᱟ ᱦᱟᱸᱜ, ᱤᱧ ᱫᱚᱧ ᱜᱚᱲᱚ ᱟᱠᱟᱫ ᱠᱤᱱᱟ᱾ ᱟᱨ ᱱᱚᱜᱼᱚᱭ ᱱᱚᱰᱮ ᱵᱮᱜᱽ ᱨᱮ ᱢᱮᱱᱟᱜᱼᱟ, ᱤᱧᱟᱹᱜ ᱢᱤᱫᱴᱮᱱ ᱡᱟᱢᱟᱧ ᱟᱹᱜᱩ ᱟᱠᱟᱫᱼᱟ, ᱚᱱᱟ ᱥᱤᱞᱟᱭᱤᱧ ᱫᱚᱦᱚ ᱦᱚᱴᱚ ᱟᱠᱟᱫ ᱞᱟᱹᱜᱤᱫᱼᱟ᱾ ᱟᱨ ᱵᱟᱹᱵᱩᱣᱟᱜ ᱥᱳᱭᱮᱴᱟᱨ ᱪᱮᱱ ᱞᱟᱜᱟᱣ ᱦᱚᱪᱚᱭ ᱛᱟᱭ ᱞᱟᱹᱜᱤᱫ ᱤᱧ᱾ ᱦᱚᱸᱜᱼᱚ ᱱᱚᱝᱠᱟᱱᱟᱜ ᱢᱤᱫᱴᱮᱱ ᱦᱟᱛᱟᱣ ᱦᱩᱭᱩᱜᱼᱟ, ᱵᱟᱲᱟᱭᱟᱢ, ᱦᱚᱸᱜᱼᱚ ᱱᱚᱝᱠᱟᱱᱟᱜ ᱫᱟᱠᱟ ᱪᱷᱟᱹᱱᱤ ᱠᱚ ᱤᱭᱟᱹ ᱠᱚ ᱟᱹᱰᱤ ᱠᱚ, ᱦᱮᱸ ᱥᱮ? ᱦᱚᱸᱜᱼᱚ ᱱᱚᱝᱠᱟᱱᱟᱜ ᱡᱟᱦᱟᱱᱟᱜ ᱜᱮ, ᱚᱱᱠᱟᱱᱟᱜ ᱤᱧᱟᱹᱜ ᱵᱟᱹᱱᱩᱜ ᱛᱤᱧᱟᱹ᱾ ᱟᱨ ᱱᱚᱣᱟᱴᱟᱜ ᱫᱚᱠᱟᱱ ᱦᱮᱡ ᱟᱠᱟᱱᱟ ᱥᱮ, ᱟᱹᱰᱤ ᱠᱤᱪᱷᱩ ᱜᱮ ᱢᱮᱱᱟᱜᱼᱟ ᱥᱟᱢᱟᱱ᱾ ᱰᱟᱥᱴᱵᱤᱱ ᱟᱹᱰᱤ ᱢᱟᱨᱟᱝ ᱜᱮᱭᱟ᱾ ᱟᱫᱚ, ᱟᱹᱰᱤ ᱢᱟᱨᱟᱝᱟ ᱱᱚᱣᱟ ᱫᱚ, ᱟᱹᱵᱤᱱᱟᱜ ᱫᱚ? ᱩᱱᱟᱹᱜ ᱢᱟᱨᱟᱝ᱾ ᱦᱳᱭ, ᱛᱟᱦᱞᱮ ᱦᱟᱱᱟ ᱪᱷᱳᱴᱳ ᱱᱮᱭ? এই যে ডাস্টবিন। না, সেইবারে যখন এসেছিলাম তখন দেখেছিলাম, এটা হচ্ছে একটু ছোট সাইজটা ছিল। ছোটটা আছে মনে হয়। আমি সেই বছরটা ছিলাম কালী মন্দিরে। তো এমনি আমি ঘোরাফেরা করতে করতে সেই দিকে চলে গেছি। ওই যে PWD একটা ওইদিকে কুয়া আছে আর একটা খেজুর গাছ। ᱵᱟᱪᱷᱟᱣ ᱦᱩᱭ ᱞᱮᱱ ᱜᱮ ᱦᱟᱯᱮ, ᱟᱹᱣᱨᱤ ᱠᱚ ᱫᱮᱠᱷᱟᱣ ᱟᱞᱮᱭᱟ᱾ আমি এরকম এরকম চলে গেছি, তখন মেলাটা ওই দিকে হয়েছে। যেদিকে বাস ᱱᱚᱜᱼᱚᱭ ᱱᱚᱰᱮ ᱞᱮ ᱦᱟᱛᱟᱣ ᱮᱫᱟ ᱯᱷᱤᱞᱴᱟᱨ ᱥᱴᱤᱞ ᱨᱮᱱᱟᱜ ᱢᱟᱹᱭ ᱛᱟᱹᱠᱤᱱ ᱞᱟᱹᱜᱤᱫ᱾ ᱟᱨ ᱵᱩᱱᱩ ᱟᱬᱜᱚᱱ ᱢᱮ᱾ যদি এটা ডিস্টার্ব করে তাহলে নিতে হবে না, যদি এটা ডিস্টার্ব না করে তাহলে ভালো হবে। প্রয়োজন, দেখ প্রয়োজন। আর আমি যদি বলছি না জানি না, তাহলে তো জিনিসটা কোনো হইতো না। বোতল ওই দেখ পিছন, তো একদিন অন্তর অন্তর চেঞ্জ করবি। আগে ভিজিয়ে রাখি, তারপরে। ᱱᱚᱜᱼᱚᱭ ᱟᱹᱜᱩ ᱦᱚᱴᱚ ᱠᱟᱜ ᱠᱤᱱᱟᱞᱤᱧ ᱵᱟᱹᱵᱩ ᱛᱟᱹᱞᱤᱧ᱾ ᱛᱚ ᱵᱟᱹᱵᱩᱧ ᱟᱹᱜᱩ ᱛᱟᱨᱟ ᱠᱮᱫᱮᱭᱟ᱾ ᱟᱞᱮ ᱴᱷᱮᱱ ᱯᱳᱭᱞᱳ ᱞᱮ ᱪᱟᱞᱟᱣ ᱮᱱᱟ, ᱚᱸᱰᱮ ᱠᱷᱚᱱᱟᱜ ᱵᱟᱹᱵᱩᱧ ᱢᱮᱛᱟᱭ ᱠᱟᱱᱟ, "ᱪᱚᱞᱚ ᱞᱟᱝ ᱤᱫᱤ ᱦᱚᱴᱚ ᱠᱟᱹᱠᱤᱱᱟ ᱢᱟᱥᱤ ᱛᱟᱹᱠᱤᱱ᱾" ᱱᱚᱜᱼᱚᱭ ᱦᱟᱛᱟᱣ ᱠᱮᱜᱼᱟ ᱞᱮ, ᱱᱚᱜᱼᱚᱭ ᱦᱟᱛᱟᱣ ᱠᱮᱜᱼᱟ ᱠᱤᱱ᱾ ᱦᱟᱛᱟᱣ ᱠᱮᱜᱼᱟ ᱠᱤᱱ ᱱᱚᱜᱼᱚᱭ ᱯᱷᱤᱞᱴᱟᱨ᱾ ᱛᱚ ᱱᱚᱣᱟ ᱜᱮ ᱤᱧ ᱥᱟᱵ ᱟᱹᱜᱩ ᱦᱚᱴᱚ ᱟᱫ ᱠᱤᱱᱟᱹᱧ᱾ ᱛᱚ ᱜᱤᱫᱽᱨᱟᱹ ᱟᱛᱮ ᱪᱤᱠᱟᱹ ᱮᱠᱞᱟ ᱜᱮᱠᱤᱱ ᱟᱹᱜᱩᱭᱟ, ᱛᱚ ᱚᱱᱟ ᱠᱷᱟᱹᱛᱤᱨ ᱜᱮ ᱱᱚᱜᱼᱚᱭ ᱨᱩᱣᱟᱹᱲ ᱦᱮᱡ ᱱᱟᱞᱤᱧ ᱵᱟᱹᱵᱩ ᱛᱟᱹᱞᱤᱧ ᱟᱨ ᱫᱚᱦᱚ ᱦᱚᱴᱚ ᱠᱟᱜ ᱠᱤᱱᱟᱞᱤᱧ᱾ ᱛᱚ ᱦᱮᱡ ᱥᱮᱱ ᱛᱮᱜᱮᱧ ᱩᱫᱽᱜᱟᱹᱨ ᱮᱱᱟ᱾ ᱮᱱᱟᱝ ᱫᱚ ᱨᱟᱵᱟᱝ ᱠᱟᱱ ᱛᱟᱦᱮᱸᱫ, ᱩᱫᱽᱜᱟᱹᱨ ᱱᱟᱹᱧ, ᱱᱤᱛᱚᱜ ᱫᱚ ᱯᱩᱨᱟᱹ ᱡᱟᱢᱟ ᱜᱤᱧ ᱠᱷᱩᱞᱟᱹᱣ ᱠᱮᱫ ᱛᱤᱧᱟ᱾ ᱛᱚ ᱪᱟ ᱠᱚ ᱧᱩ ᱦᱩᱭ ᱞᱟᱹᱜᱤᱫᱼᱟ᱾ ᱛᱚ ᱴᱷᱤᱠ ᱜᱮᱭᱟ, ᱪᱟ ᱠᱚ ᱧᱩ ᱦᱩᱭ ᱞᱮᱱ ᱜᱮ᱾ ᱱᱚᱜᱼᱚᱭ ᱪᱟ ᱧᱩ ᱦᱩᱭᱩᱜ ᱠᱟᱱᱟ᱾ ᱟᱨ ᱟᱸᱡᱚᱢᱮᱫ ᱜᱮᱭᱟ ᱯᱮ ᱵᱟᱹᱵᱩ ᱪᱮᱫᱠᱟ ᱪᱟᱹᱞᱩ ᱟᱠᱟᱫ ᱟᱭ ᱯᱷᱳᱱ ᱨᱮ, ᱟᱸᱡᱚᱢ ᱫᱟᱭ᱾ ᱛᱚ ᱴᱷᱤᱠ ᱜᱮᱭᱟ, ᱪᱟ ᱧᱩ ᱦᱩᱭ ᱞᱮᱱ ᱜᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱛᱚ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱛᱟᱵᱚᱱ ᱯᱮ᱾ ᱛᱚ ᱢᱟ ᱛᱚᱵᱮ ᱛᱮᱦᱮᱧ ᱫᱚ ᱱᱚᱝᱠᱟ ᱜᱮ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱵᱟᱭ ᱵᱟᱭ᱾